ᱡᱚᱦᱟᱨ᱾ ᱤᱧ ᱜᱮ ᱚᱡᱚᱭ ᱠᱩᱢᱟᱨ ᱟᱨ ᱟᱯᱮ ᱫᱚᱯᱮ ᱧᱮᱞᱮᱫᱼᱟ ᱦᱚᱢ ᱛᱚᱨᱯᱟ ᱤᱭᱩᱴᱩᱵᱽ ᱪᱮᱱᱮᱞ᱾ ᱛᱮᱦᱮᱧᱟᱜ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱪᱮᱫ ᱪᱚᱧ ᱢᱚᱱᱮ ᱠᱮᱜᱼᱟ, ᱢᱮᱱᱫᱟᱹᱧ ᱵᱟᱝ ᱦᱟᱯᱮ ᱢᱤᱫᱴᱟᱝ ᱵᱷᱤᱰᱤᱭᱳᱧ ᱵᱮᱱᱟᱣ ᱞᱮᱜᱮ᱾ ᱚᱠᱚᱭ ᱧᱩᱛᱩᱢ ᱛᱮᱦᱚᱸ ᱵᱟᱝᱟ, ᱚᱠᱚᱭᱟᱜ ᱜᱮ ᱡᱟᱹᱥᱛᱤ ᱫᱚᱨᱵᱟᱨ ᱪᱟᱹᱞᱩᱜ ᱠᱟᱱᱟ, ᱡᱟᱦᱟᱸᱭᱟᱜ ᱡᱟᱹᱥᱛᱤ ᱠᱚ ᱨᱚᱲ ᱠᱟᱱᱟ ᱦᱚᱲ, ᱩᱱᱤ ᱧᱩᱛᱩᱢ ᱛᱮ ᱤᱧᱤᱧ ᱵᱮᱱᱟᱣᱟ᱾ ᱢᱟᱱᱮ ᱵᱮᱱᱟᱣ ᱨᱮᱱᱟᱜ ᱠᱟᱨᱚᱱ ᱫᱚ ᱱᱚᱣᱟ ᱠᱟᱱᱟ, ᱧᱮᱞ ᱵᱤᱱ, ᱱᱚᱣᱟ ᱫᱚ ᱟᱹᱵᱤᱱ ᱵᱮᱥ ᱫᱚ ᱵᱟᱹᱵᱤᱱ ᱠᱟᱹᱢᱤ ᱠᱟᱱᱟ᱾ ᱟᱹᱵᱤᱱ ᱚᱠᱟ ᱵᱤᱱ ᱠᱟᱹᱢᱤ ᱠᱟᱱᱟ, ᱤᱧ ᱦᱚᱸ ᱚᱱᱟ ᱵᱮᱥ ᱫᱚ ᱵᱟᱹᱧ ᱠᱩᱥᱤᱭᱟᱜ ᱠᱟᱱᱟ᱾ ᱠᱤ ᱦᱚᱲ ᱚᱠᱟ ᱠᱚ ᱧᱮᱞᱮᱫ ᱛᱟᱵᱮᱱᱟ ᱟᱵᱮᱱᱟᱜ ᱵᱷᱤᱰᱤᱭᱳ, ᱱᱚᱣᱟ ᱫᱚ ᱵᱮᱥ ᱫᱚ ᱵᱟᱝ ᱠᱟᱱᱟ᱾ ᱤᱧ ᱫᱚ ᱚᱠᱚᱭ ᱦᱚᱸ ᱵᱟᱹᱧ ᱢᱮᱛᱟᱭ ᱠᱟᱱᱟ, ᱚᱠᱚᱭᱟᱜ ᱱᱟᱦᱟᱜ ᱤᱧ, ᱤᱧᱟᱹᱜ ᱢᱚᱱᱮ ᱨᱮ ᱚᱠᱚᱭᱟᱜ ᱱᱟᱦᱟᱜ ᱤᱧ ᱢᱮᱱᱮᱫᱼᱟ, ᱤᱧ ᱫᱚ ᱩᱱᱤᱧ ᱢᱮᱛᱟᱭ ᱠᱟᱱᱟ᱾ ᱟᱹᱛᱷᱟᱹᱣᱲᱤ ᱦᱚᱲ ᱤᱧᱟᱹᱜ ᱠᱟᱛᱷᱟ ᱦᱚᱲᱢᱚ ᱛᱮ ᱟᱞᱚᱯᱮ ᱤᱫᱤᱭᱟ, ᱢᱚᱱᱮ ᱨᱮᱦᱚᱸ ᱟᱞᱚᱯᱮ ᱤᱫᱤᱭᱟ᱾ ᱤᱧ ᱫᱚ ᱚᱠᱚᱭᱤᱧ ᱢᱮᱛᱟᱭ ᱠᱟᱱᱟ, ᱯᱟᱞᱮ ᱩᱱᱤ ᱦᱚᱸ ᱟᱡ ᱮ ᱵᱩᱡᱷᱟᱹᱣ ᱫᱟᱲᱮᱭᱟᱜ ᱠᱟᱱ ᱜᱮᱭᱟ᱾ ᱪᱮᱫᱟᱜ ᱥᱮ ᱱᱤᱛᱚᱜ ᱟᱢ ᱢᱟ ᱢᱤᱫᱴᱟᱝ ᱩᱱ ᱢᱟᱨᱟᱝ ᱜᱟᱞᱚᱪᱤᱭᱟᱹ ᱠᱟᱱᱟᱢ, ᱩᱱᱟᱹᱜ ᱦᱚᱲᱮᱢ ᱵᱩᱡᱷᱟᱹᱣ ᱟᱠᱚ ᱠᱟᱱᱟ, ᱮᱱᱛᱮ ᱨᱮᱦᱚᱸ ᱟᱢ ᱵᱟᱢ ᱵᱩᱡᱷᱟᱹᱣᱮᱫᱼᱟ ᱪᱮᱫ ᱞᱮᱠᱟ᱾ ᱮᱸᱫᱟᱭᱟ, ᱫᱩᱱᱤᱭᱟᱹ ᱫᱩᱱᱤᱭᱟᱹ ᱦᱚᱲ ᱟᱢ ᱠᱚ ᱠᱩᱥᱤᱭᱟᱢ ᱠᱟᱱᱟ, ᱟᱢ ᱥᱚᱱᱢᱟᱱ ᱠᱚ ᱮᱢᱟᱢ ᱠᱟᱱᱟ, ᱨᱮᱥᱯᱮᱠᱴ ᱠᱚ ᱮᱢᱟᱢ ᱠᱟᱱᱟ᱾ ᱟᱢ ᱱᱚᱝᱠᱟᱢ ᱠᱟᱹᱢᱤ ᱛᱮ ᱠᱤ ᱜᱟᱱᱚᱜᱼᱟ? ᱢᱤᱫᱴᱟᱝ ᱵᱟᱯᱞᱟᱭᱮᱱᱟ ᱴᱷᱤᱠ ᱜᱮᱭᱟ, ᱩᱱᱤ ᱫᱚ ᱪᱤᱠᱟᱹᱭᱮᱱᱟ? ᱟᱨᱦᱚᱸ ᱫᱚᱥᱨᱟᱢ ᱵᱟᱯᱞᱟᱜ ᱠᱟᱱ, ᱜᱤᱫᱽᱨᱟᱹ ᱢᱮᱱᱟᱜ ᱠᱚᱣᱟ ᱯᱟᱨᱟ᱾ ᱜᱤᱫᱽᱨᱟᱹ ᱯᱤᱫᱽᱨᱟᱹ ᱦᱩᱭ ᱠᱟᱛᱮ ᱡᱩᱫᱤ ᱟᱢ ᱱᱚᱝᱠᱟᱢ ᱠᱟᱹᱢᱤᱭᱟ, ᱛᱚᱵᱮ ᱚᱱᱟ ᱠᱤ ᱵᱮᱥᱚᱜ ᱠᱟᱱᱟ? ᱟᱢ ᱜᱮ ᱞᱟᱹᱭ ᱢᱮ᱾ ᱠᱤᱱᱛᱩ ᱱᱚᱣᱟ ᱫᱚ ᱤᱧ ᱫᱚ ᱵᱮᱥ ᱫᱚ ᱵᱟᱹᱧ ᱠᱩᱥᱤᱭᱟᱜ ᱠᱟᱱᱟ᱾ ᱡᱟ ᱯᱚᱨ ᱠᱤ ᱟᱢ ᱢᱟ ᱡᱟᱦᱟᱸᱢ ᱢᱮᱱᱮᱜᱼᱟ, ᱢᱟᱱᱮ ᱟᱯᱮᱭᱟᱜ ᱟᱲᱟᱝ ᱨᱮᱢᱟ, ᱟᱯᱮᱭᱟᱜ ᱢᱚᱪᱟ ᱨᱮᱢᱟ ᱮᱴᱟᱜ ᱮᱴᱟᱜ ᱵᱷᱟᱥᱟ ᱢᱮᱱᱟᱜᱼᱟ, ᱮᱴᱟᱜ ᱮᱴᱟᱜ ᱥᱟᱨᱟ ᱜᱷᱟᱹᱲᱤ ᱯᱮ ᱨᱚᱲᱟ, ᱮᱱᱛᱮ ᱨᱮᱦᱚᱸ ᱤᱧ ᱢᱟ ᱚᱱᱟ ᱵᱟᱹᱧ ᱨᱚᱲ ᱫᱟᱲᱮᱭᱟᱜ ᱠᱟᱱᱟ, ᱚᱱᱠᱟ ᱦᱚᱸ ᱵᱟᱹᱧ ᱢᱮᱱ ᱫᱟᱲᱮᱭᱟᱜᱼᱟ ᱟᱨ ᱵᱟᱹᱧ ᱢᱮᱱᱟ᱾ ᱚᱱᱟ ᱫᱚ ᱟᱢᱮᱢ ᱵᱟᱲᱟᱭᱟ, ᱟᱢ ᱪᱮᱫ ᱞᱮᱠᱟᱢ ᱢᱮᱱᱟ, ᱪᱮᱫ ᱞᱮᱠᱟ ᱫᱚ ᱵᱟᱝᱟ, ᱟᱢᱟᱜ ᱪᱮᱱᱮᱞ ᱨᱮ ᱵᱷᱟᱹᱭ ᱩᱱᱟᱹᱝ ᱠᱚ ᱵᱚᱛᱚᱨᱟᱢᱟ, ᱩᱱ ᱢᱟᱨᱟᱝ᱾ ᱵᱟᱹᱧ ᱧᱩᱢ ᱛᱮᱦᱚᱸ ᱵᱟᱝ ᱜᱟᱱᱚᱜ ᱠᱟᱱᱟ, ᱧᱩᱛᱩᱢ ᱩᱛᱟᱹᱨ ᱜᱤᱭᱟᱹᱧ ᱱᱚᱣᱟ᱾ ᱤᱧ ᱫᱚ ᱚᱠᱚᱭ ᱦᱚᱸ ᱵᱟᱹᱧ ᱢᱮᱛᱟᱭ ᱠᱟᱱᱟ, ᱢᱤᱫᱴᱮᱡ ᱮᱥᱴᱤ ᱦᱮᱨᱮᱞᱤᱧ ᱢᱮᱛᱟᱭ ᱠᱟᱱᱟ᱾ ᱮᱥᱴᱤ ᱦᱮᱨᱮᱞ ᱵᱟᱹᱵᱩ, ᱡᱚᱛᱚᱣᱟᱜ ᱜᱮ ᱵᱮᱥ ᱜᱮᱢ ᱠᱟᱹᱢᱤ ᱠᱟᱱ ᱛᱟᱦᱮᱸᱫ᱾ ᱟᱢᱟᱜ ᱪᱮᱱᱮᱞ ᱚᱱᱩᱥᱟᱨ ᱟᱢᱮᱢ ᱠᱟᱹᱢᱤ ᱠᱟᱱᱟ, ᱟᱢᱟᱜ ᱚᱱᱩᱥᱟᱨ ᱟᱢᱟᱜ ᱵᱷᱤᱰᱤᱭᱳᱢ ᱵᱮᱱᱟᱣᱮᱫ ᱛᱟᱦᱮᱸᱫ᱾ ᱦᱚᱲ ᱠᱚ ᱪᱮᱫ ᱞᱮᱠᱟ ᱨᱮ ᱥᱤᱫᱷᱟᱹ ᱦᱚᱨ ᱛᱮᱠᱚ ᱦᱤᱡᱩᱜᱼᱟ, ᱚᱱᱟ ᱠᱷᱟᱹᱛᱤᱨ ᱱᱟᱣᱟ ᱱᱟᱣᱟ ᱵᱷᱤᱰᱤᱭᱳᱢ ᱟᱹᱜᱩᱭᱮᱫ ᱛᱟᱦᱮᱸᱫ, ᱱᱟᱣᱟ ᱱᱟᱣᱟ ᱵᱷᱤᱰᱤᱭᱳᱢ ᱵᱮᱱᱟᱣᱮᱫ ᱛᱟᱦᱮᱸᱫ᱾ ᱤᱧ ᱢᱟ ᱪᱮᱫ ᱦᱚᱸ ᱚᱱᱟ ᱠᱚᱢᱟ ᱵᱟᱹᱧ ᱢᱮᱛᱟᱫ ᱢᱮᱭᱟ, ᱠᱤᱱᱛᱩ ᱱᱚᱣᱟ ᱠᱷᱟᱹᱛᱤᱨ ᱱᱤᱛᱚᱜ ᱢᱮᱢᱮᱱ ᱥᱟᱱᱟᱧ ᱠᱟᱱᱟ ᱡᱮ ᱟᱢ ᱟᱢᱟᱜ ᱯᱚᱨᱤᱵᱟᱨ ᱨᱮᱱᱟᱜ, ᱟᱢᱟᱜ ᱢᱚᱱᱮ ᱚᱱᱛᱚᱨ ᱠᱟᱛᱷᱟ, ᱟᱹᱵᱤᱱ ᱵᱩᱰᱷᱟᱹ ᱵᱩᱰᱷᱤ ᱨᱮᱱᱟᱜ ᱠᱟᱛᱷᱟ ᱥᱳᱥᱟᱞ ᱢᱤᱰᱤᱭᱟ ᱨᱮ ᱪᱮᱫᱟᱜ ᱵᱤᱱ ᱟᱹᱜᱩᱭᱟ ᱵᱟᱵᱟ? ᱭᱟ, ᱵᱮᱥ ᱫᱚ ᱵᱟᱝ ᱠᱟᱱᱟ᱾ ᱡᱩᱫᱤ ᱵᱤᱱ ᱟᱹᱜᱩᱭᱟ, ᱵᱮᱥ ᱵᱮᱥ ᱛᱮ ᱨᱚᱯᱚᱲ ᱵᱤᱱ᱾ ᱚᱱᱟ ᱫᱚ ᱦᱩᱱᱟᱹᱝ ᱟᱹᱵᱤᱱ ᱡᱩᱫᱤ ᱵᱮᱥ ᱵᱮᱥ ᱛᱮᱵᱤᱱ ᱧᱟᱯᱟᱢ ᱞᱮᱱ ᱫᱚ, ᱢᱚᱬᱮ ᱢᱟᱹᱡᱷᱤ ᱟᱛᱮ ᱢᱟᱲᱟᱝ ᱵᱤᱱ ᱧᱟᱯᱟᱢ ᱞᱮᱱ ᱫᱚ, ᱡᱩᱫᱤ ᱵᱟᱯᱟᱜᱚᱜ ᱥᱟᱱᱟᱭᱮᱫ ᱵᱤᱱᱟ, ᱵᱟᱹᱜᱤ ᱥᱟᱱᱟᱭᱮᱫ ᱢᱮᱭᱟ, ᱛᱚᱵᱮ ᱢᱚᱬᱮ ᱯᱟᱸᱪ ᱞᱟᱹᱭ ᱠᱟᱛᱮ ᱚᱱᱟ ᱫᱚ ᱦᱩᱱᱟᱹᱝ ᱠᱟᱹᱢᱤ ᱥᱩᱫᱷᱟᱹᱨ ᱞᱮᱠᱷᱟᱱ ᱚᱱᱟ ᱫᱚ ᱜᱟᱱ ᱠᱚᱜᱼᱟ᱾ ᱢᱚᱬᱮ ᱯᱟᱸᱪ ᱦᱩᱱᱟᱹᱝ ᱚᱱᱟ ᱫᱚ ᱠᱟᱹᱢᱤ ᱫᱚ ᱟᱛᱨᱮ ᱠᱮᱭᱟ᱾ ᱢᱮᱱᱠᱷᱟᱱ ᱚᱱᱟ ᱢᱚᱬᱮ ᱯᱟᱸᱪ ᱠᱟᱹᱢᱤ ᱟᱛᱨᱮ ᱠᱟᱛᱷᱟ ᱢᱟ ᱟᱢ ᱢᱟ ᱵᱟᱢ ᱢᱚᱱᱮᱭᱮᱫᱼᱟ, ᱟᱨᱚ ᱮᱴᱟᱜᱟᱜ ᱮᱢ ᱢᱚᱱᱮᱭᱮᱫᱼᱟ᱾ ᱵᱟᱝᱟ, ᱤᱧ ᱫᱚ ᱥᱳᱥᱟᱞ ᱢᱤᱰᱤᱭᱟ ᱨᱤᱧ ᱦᱤᱡᱩᱜᱼᱟ᱾ ᱮ ᱵᱚᱭᱦᱟ, ᱥᱳᱥᱟᱞ ᱢᱤᱰᱤᱭᱟ ᱨᱮ ᱦᱮᱡ ᱠᱟᱛᱮ ᱪᱮᱫ ᱜᱟᱱᱚᱜᱼᱟ? ᱥᱳᱥᱟᱞ ᱢᱤᱰᱤᱭᱟ ᱨᱮᱫᱚ ᱫᱩᱱᱤᱭᱟᱹ ᱦᱚᱲ ᱠᱚ ᱧᱮᱞᱟ, ᱫᱩᱱᱤᱭᱟᱹ ᱨᱚᱠᱚᱢ ᱠᱟᱛᱷᱟ ᱠᱚ ᱨᱚᱲᱟ, ᱠᱚᱢᱮᱱᱴ ᱛᱮᱦᱚᱸ ᱦᱟᱱᱟ ᱱᱟᱣᱟ ᱠᱚ ᱢᱮᱱᱟ᱾ ᱟᱨ ᱵᱷᱤᱰᱤᱭᱳ ᱧᱮᱞ ᱟᱠᱟᱫ ᱥᱮ ᱟᱢ ᱢᱟᱠᱚ ᱵᱟᱲᱟᱭᱟ, ᱟᱢ ᱢᱟᱠᱚ ᱵᱚᱛᱚᱨᱟᱢ ᱜᱮᱭᱟ, ᱵᱚᱛᱚᱨ ᱢᱟ ᱮᱠ ᱨᱮ᱾ ᱟᱫᱚ ᱱᱤᱛᱚᱜ ᱡᱩᱫᱤ ᱟᱢ ᱵᱟᱹᱦᱩᱣᱟᱜ ᱠᱟᱛᱷᱟ ᱡᱩᱫᱤ ᱟᱢᱮᱢ ᱢᱮᱱᱟ, ᱱᱚᱣᱟ ᱫᱚ ᱵᱮᱥ ᱫᱚ ᱠᱤᱱᱛᱩ ᱵᱟᱝ ᱵᱩᱡᱷᱟᱹᱜᱼᱟ᱾ ᱟᱢ ᱧᱮᱞ ᱢᱮ, ᱟᱢ ᱵᱟᱹᱦᱩ ᱦᱩᱭᱩᱜ ᱠᱟᱱᱟ, ᱩᱱᱤ ᱫᱚ ᱢᱟᱨᱟᱝ ᱮᱨᱟ ᱠᱟᱱ ᱛᱟᱢᱟ᱾ ᱢᱟᱨᱟᱝ ᱮᱨᱟ ᱦᱩᱭ ᱠᱟᱛᱮ ᱩᱱᱤ ᱫᱚ ᱚᱲᱟᱜ ᱨᱤᱱᱤᱡ ᱜᱟᱹᱨᱱᱤ ᱠᱟᱱᱟ, ᱚᱲᱟᱜ ᱨᱤᱱᱤᱡ ᱞᱩᱠᱷᱤ ᱮᱨᱟ ᱠᱟᱱᱟ ᱩᱱᱤ᱾ ᱟᱨ ᱩᱱᱤ ᱡᱩᱫᱤ ᱱᱚᱝᱠᱟᱢ ᱢᱮᱛᱟᱭᱟ, ᱛᱚᱵᱮ ᱠᱷᱟᱱ ᱚᱱᱟ ᱵᱟᱝ ᱜᱟᱱᱚᱜ ᱠᱟᱱᱟ ᱥᱮ᱾ ᱤᱧ ᱞᱟᱹᱜᱤᱫ ᱛᱮ ᱵᱮᱥ ᱵᱟᱹᱧ ᱵᱩᱡᱷᱟᱹᱣᱟ᱾ ᱮᱭ, इधर से वो दुकान, वो चाट दुकान के बगल में जो, वो दुकान से ले। इसमें देख कितना पीस है। मैं तो वीडियो बना रहा हूँ भाई, मेरे को डिस्टर्ब नहीं करना। नहीं, कितना रुपये लिया? 150 रुपया। 150 रुपये? हाँ, एक पीस हो गया तो 20 रुपया लेता है। कितना है मालूम नहीं, 150 रुपया दिया हमने। 150 रुपया तो हो। ᱛᱟᱨᱯᱚᱨᱮ ᱱᱚᱣᱟ ᱠᱚᱫᱚ ᱮᱠᱪᱩᱭᱮᱞᱤ ᱦᱚᱲ ᱠᱚ ᱥᱟᱢᱟᱝ ᱨᱮᱫᱚ ᱟᱹᱜᱩ ᱠᱟᱛᱷᱟ ᱫᱚ ᱵᱟᱝ ᱠᱟᱱᱟ, ᱟᱨ ᱦᱚᱲ ᱠᱚ ᱥᱟᱢᱟᱝ ᱛᱮ ᱥᱟᱢᱟᱝ ᱠᱟᱛᱷᱟ ᱫᱚ ᱵᱟᱝ ᱠᱟᱱᱟ᱾ ᱫᱩᱥᱨᱟᱹᱢ ᱵᱟᱯᱞᱟᱭᱮᱱᱟ, ᱴᱷᱤᱠ ᱜᱮᱭᱟ ᱵᱟᱹᱵᱩ, ᱛᱚ ᱚᱲᱟᱜ ᱮᱢ ᱤᱫᱤ ᱞᱮᱠᱷᱟᱱ ᱱᱟᱯᱟᱭ ᱠᱚᱜᱼᱟ᱾ ᱟᱢ ᱢᱮᱱᱟ ᱦᱚᱲᱟᱜ, ᱦᱚᱲ ᱠᱷᱟᱹᱛᱤᱨ ᱛᱮᱜᱮ ᱤᱧ ᱫᱚᱠᱚ ᱵᱟᱫᱽᱫᱷᱚ ᱠᱟᱹᱫᱤᱧᱟ᱾ ᱵᱟᱹᱵᱩ, ᱟᱢᱮᱢ ᱵᱟᱯᱞᱟᱜ ᱠᱟᱱᱟ, ᱚᱱᱟ ᱵᱟᱫᱽᱫᱷᱚ ᱫᱚ ᱪᱮᱫ ᱛᱟᱢ? ᱟᱢᱮᱢ ᱵᱟᱯᱞᱟᱜ ᱠᱟᱱᱟ, ᱟᱢᱮᱢ ᱵᱩᱡᱷᱟᱹᱣ ᱛᱟᱢᱟ᱾ ᱟᱡ ᱫᱚ ᱪᱮᱫ ᱮ ᱵᱩᱡᱷᱟᱹᱣᱟ ᱥᱮ ᱫᱤᱥᱚᱢ ᱦᱚᱲ ᱪᱮᱫ ᱠᱚ ᱵᱩᱡᱷᱟᱹᱣᱟ? ᱚᱱᱟ ᱫᱚ ᱵᱟᱫᱽᱫᱷᱚ ᱠᱟᱛᱷᱟ ᱫᱚ ᱵᱟᱝ ᱠᱟᱱᱟ, ᱟᱢ ᱛᱮᱜᱮ ᱟᱢᱮᱢ ᱵᱟᱫᱽᱫᱷᱚ ᱠᱟᱱᱟ, ᱚᱱᱟ ᱠᱟᱛᱷᱟ ᱞᱟᱹᱭ ᱢᱮ᱾ ᱢᱮᱱᱠᱷᱟᱱ ᱱᱚᱣᱟ ᱠᱚᱫᱚ ᱴᱚᱞᱟ ᱯᱟᱲᱟ ᱨᱮ ᱢᱚᱬᱮ ᱢᱟᱹᱡᱷᱤ ᱠᱚᱴᱷᱮᱱ ᱱᱚᱝᱠᱟᱱᱟᱜ ᱠᱚᱫᱚ ᱠᱚ ᱨᱚᱯᱚᱲᱟ᱾ ᱢᱮᱱᱠᱷᱟᱱ ᱱᱚᱣᱟ ᱥᱳᱥᱟᱞ ᱢᱤᱰᱤᱭᱟ ᱨᱮ ᱦᱮᱡ ᱠᱟᱛᱮ ᱵᱟᱝ ᱫᱚ ᱪᱮᱫ ᱵᱤᱱ ᱟᱥᱟ ᱟᱠᱟᱫ? ᱟᱢ ᱡᱚᱠᱷᱚᱱ ᱥᱳᱥᱟᱞ ᱢᱤᱰᱤᱭᱟ ᱨᱮᱢ ᱦᱮᱡ ᱮᱱᱟ, ᱵᱟᱫᱽᱫᱷᱚᱭᱮᱱᱟᱭ ᱟᱢ ᱵᱟᱹᱦᱩ ᱦᱚᱸ᱾ ᱵᱟᱹᱦᱩ ᱦᱚᱸ ᱫᱮᱠᱷᱞᱟᱣ ᱠᱚ ᱢᱩᱪᱟᱹᱫ ᱨᱮ ᱵᱟᱫᱽᱫᱷᱚᱭᱮᱱᱟ, ᱵᱟᱝᱟ ᱤᱧ ᱦᱚᱸ ᱥᱳᱥᱟᱞ ᱢᱤᱰᱤᱭᱟ ᱨᱤᱧ ᱦᱤᱡᱩᱜᱼᱟ᱾ ᱚᱱᱟ ᱠᱷᱟᱹᱛᱤᱨ ᱠᱷᱟᱨᱟᱯ ᱵᱩᱡᱷᱟᱹᱜ ᱠᱟᱱᱟ᱾ ᱵᱟᱹᱧ ᱢᱮᱱ ᱠᱮᱭᱟ, ᱢᱮᱱ ᱞᱟᱹᱜᱤᱫ ᱤᱧ ᱵᱟᱫᱽᱫᱷᱚᱭᱮᱱᱟ, ᱪᱮᱫᱟᱜ ᱥᱮ ᱵᱟᱝ ᱴᱷᱤᱠ ᱜᱮ ᱤᱧ ᱵᱩᱡᱷᱟᱹᱣᱮᱫᱼᱟ᱾ ᱱᱚᱝᱠᱟ ᱥᱳᱥᱟᱞ ᱢᱤᱰᱤᱭᱟ ᱨᱮ ᱦᱤᱡᱩᱜ ᱫᱚ, ᱵᱩᱰᱷᱟᱹ ᱵᱩᱲᱦᱤ ᱦᱤᱡᱩᱜ ᱫᱚ ᱴᱷᱤᱠ ᱜᱮᱭᱟ, ᱛᱚ ᱱᱚᱣᱟ ᱢᱤᱫᱴᱟᱝ ᱨᱚᱲ, ᱢᱤᱫᱴᱟᱝ ᱟᱲᱟᱝ, ᱱᱚᱣᱟ ᱟᱲᱟᱝ ᱜᱮ ᱵᱟᱝ ᱴᱷᱤᱠ ᱤᱧ ᱵᱩᱡᱷᱟᱹᱣᱟ᱾ ᱨᱚᱲ ᱨᱮᱱᱟᱜ ᱢᱤᱫᱴᱟᱝ ᱣᱟᱨᱰᱤᱝ ᱡᱤᱱᱤᱥ ᱚᱠᱟ ᱵᱟᱠᱚ ᱢᱮᱛᱟᱜᱼᱟ, ᱚᱱᱟ ᱡᱤᱱᱤᱥ ᱤᱧ ᱦᱚᱸ ᱠᱷᱟᱨᱟᱯ ᱤᱧ ᱵᱩᱡᱷᱟᱹᱣᱟ᱾ ᱚᱱᱟᱛᱮ ᱵᱷᱤᱰᱤᱭᱳ ᱵᱮᱱᱟᱣ ᱞᱟᱹᱜᱤᱫ ᱤᱧ ᱵᱟᱫᱽᱫᱷᱚᱭᱮᱱᱟ᱾ ᱵᱟᱝᱟ, ᱟᱫᱚ ᱯᱷᱳᱱ ᱯᱷᱟᱱ ᱛᱮᱢᱟ ᱯᱷᱳᱱ ᱱᱚᱢᱵᱚᱨ ᱠᱚ ᱢᱟ ᱵᱟᱹᱱᱩᱜᱼᱟ, ᱟᱨ ᱪᱮᱫ ᱛᱮ ᱯᱷᱳᱱ ᱯᱷᱟᱱ ᱠᱟᱛᱮᱧ ᱞᱟᱹᱭ ᱟᱢᱟ? ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮᱧ ᱞᱟᱹᱭᱟᱢ ᱠᱟᱱᱟ᱾ ᱧᱮᱞ ᱢᱮ STRL ᱵᱟᱹᱵᱩ, ᱟᱫᱚ ᱟᱢ ᱦᱚᱸ ᱧᱩᱛᱩᱢᱟᱱ ᱨᱳᱥᱴᱟᱨ ᱠᱟᱱᱟ, ᱡᱚᱛᱚ ᱦᱚᱲ ᱠᱚ ᱵᱚᱛᱚᱨᱟᱢᱟ᱾ ᱱᱤᱛᱚᱜ ᱵᱚᱛᱚᱨ ᱠᱟᱛᱮ ᱦᱚᱸ ᱱᱤᱛᱚᱜ ᱟᱢ ᱦᱚᱲ ᱴᱷᱮᱱ ᱟᱨᱦᱚᱸ ᱯᱚᱥᱲᱟ ᱦᱚᱪᱚᱜ ᱠᱟᱱ ᱫᱚ, ᱚᱱᱠᱟ ᱠᱚ ᱨᱚᱲ ᱠᱟᱱᱟ ᱟᱢ ᱯᱚᱥᱲᱟ ᱞᱮᱠᱟ᱾ ᱩᱱᱠᱩ ᱡᱩᱫᱤ ᱥᱳᱥᱟᱞ ᱢᱤᱰᱤᱭᱟ ᱨᱮᱠᱚ ᱦᱤᱡᱩᱜᱼᱟ, ᱛᱚᱵᱮ ᱠᱷᱟᱱ ᱢᱟ ᱟᱢ ᱚᱱᱟᱢ ᱢᱮᱛᱟ ᱠᱚᱣᱟ, ᱞᱮᱝᱜᱩᱭᱮᱡᱽ ᱟᱨᱦᱚᱸ ᱮᱴᱟᱜ ᱮᱴᱟᱜ ᱵᱷᱟᱥᱟ ᱛᱮᱢ ᱢᱮᱛᱟ ᱠᱚᱣᱟ᱾ ᱛᱚ ᱮᱠᱪᱩᱭᱮᱞᱤ ᱚᱱᱟ ᱵᱷᱟᱥᱟ ᱫᱚ ᱵᱟᱝᱟ᱾ ᱤᱧ ᱫᱩᱧ ᱢᱮᱱᱟ ᱡᱚᱛᱚ ᱜᱮ ᱵᱮᱥ ᱜᱮ ᱛᱟᱦᱮᱱ ᱯᱮ, ᱱᱟᱯᱟᱭ ᱨᱮ ᱛᱟᱦᱮᱱ ᱯᱮ᱾ ᱪᱮᱫᱟᱜ ᱥᱮ ᱡᱚᱛᱚ ᱦᱚᱲ ᱵᱮᱥ ᱨᱮ ᱱᱟᱯᱟᱭ ᱨᱮᱯᱮ ᱛᱟᱦᱮᱸ ᱞᱮᱱᱠᱷᱟᱱ ᱟᱢᱟᱜ ᱜᱮ ᱥᱚᱝᱥᱟᱨ ᱵᱮᱥ ᱛᱟᱦᱮᱱᱟ, ᱟᱯᱮᱭᱟᱜ ᱚᱲᱟᱜ ᱥᱚᱝᱥᱟᱨ ᱨᱮ ᱞᱟᱸᱫᱟᱭᱟ᱾ ᱟᱨ ᱠᱟᱹᱢᱤ ᱠᱟᱡᱽ ᱢᱟ ᱱᱚᱝᱠᱟ ᱵᱚᱱ ᱦᱤᱡᱩᱜ ᱠᱟᱱ ᱜᱮᱭᱟ, ᱵᱟᱦᱨᱮ ᱫᱤᱥᱚᱢ ᱠᱟᱹᱢᱤ ᱦᱚᱸᱠᱚ ᱪᱟᱞᱟᱜ ᱠᱟᱱ ᱜᱮᱭᱟ, ᱢᱟᱲᱟᱝ ᱦᱚᱸᱢ ᱦᱮᱡ ᱵᱟᱲᱟ ᱟᱠᱟᱱ ᱜᱮᱭᱟ᱾ ᱡᱟ ᱱᱚᱣᱟ ᱱᱟᱣᱟ ᱠᱟᱛᱷᱟ ᱢᱟ ᱵᱟᱝ ᱠᱟᱱᱟ, ᱟᱢ ᱦᱚᱸᱢ ᱦᱮᱡ ᱵᱟᱲᱟ ᱟᱠᱟᱱ ᱜᱮᱭᱟ, ᱵᱟᱹᱦᱩ ᱦᱚᱸ ᱦᱮᱡ ᱵᱟᱲᱟ ᱟᱠᱟᱱ ᱜᱮᱭᱟ᱾ ᱛᱚᱵᱮ ᱵᱟᱦᱨᱮ ᱥᱮᱱ ᱨᱮ ᱟᱢ ᱦᱮᱡ ᱠᱟᱛᱮ ᱟᱨ ᱢᱤᱫᱴᱟᱝ ᱵᱟᱹᱦᱩ ᱥᱮ ᱢᱟᱹᱭ ᱜᱤᱫᱽᱨᱟᱹ ᱟᱹᱜᱩ ᱠᱟᱛᱮᱢ ᱦᱮᱡ ᱮᱱᱟ, ᱚᱱᱟ ᱦᱚᱸ ᱱᱟᱯᱟᱭ ᱠᱟᱛᱷᱟ ᱠᱟᱱ ᱜᱮᱭᱟ᱾ ᱠᱤᱱᱛᱩ ᱚᱲᱟᱜ ᱮᱢ ᱤᱫᱤ ᱥᱮᱴᱮᱨ ᱞᱮᱠᱷᱟᱱ ᱵᱟᱹᱵᱩ ᱵᱮᱥ ᱠᱚᱜᱼᱟ᱾ ᱪᱮᱫᱟᱜ ᱥᱮ ᱚᱱᱟ ᱴᱚᱞᱟ ᱨᱮᱱ ᱢᱟᱹᱡᱷᱤ ᱠᱚ, ᱜᱚᱰᱮᱛ, ᱯᱟᱨᱜᱟᱱᱟ, ᱩᱱᱠᱩ ᱦᱚᱸᱠᱚ ᱧᱮᱞ ᱚᱱᱢᱟᱱ ᱠᱮᱭᱟ, ᱵᱟᱝ ᱠᱟᱛᱷᱟ, ᱦᱳᱭ ᱱᱩᱭ ᱫᱚ ᱵᱟᱹᱦᱩ ᱜᱮ ᱟᱹᱜᱩ ᱠᱟᱫᱮᱭᱟ ᱥᱮ ᱢᱟᱹᱭ ᱜᱤᱫᱽᱨᱟᱹ ᱟᱹᱜᱩ ᱠᱟᱫᱮᱭᱟ, ᱩᱱ ᱫᱚ ᱟᱠᱚ ᱡᱟᱦᱟᱱᱟᱜ ᱠᱚ ᱵᱤᱪᱟᱹᱨ᱾ ᱢᱮᱱᱠᱷᱟᱱ ᱚᱱᱟ ᱠᱟᱛᱷᱟ ᱵᱟᱝ ᱦᱩᱭ ᱠᱟᱛᱮ ᱟᱹᱵᱤᱱ ᱢᱟ ᱟᱹᱵᱤᱱ ᱛᱮᱜᱮ ᱵᱤᱱ ᱦᱮᱡ ᱮᱱᱟ, ᱡᱟᱦᱳᱠ ᱱᱟᱯᱟᱭ ᱠᱟᱛᱷᱟ, ᱧᱟᱯᱟᱢ ᱮᱱᱟ ᱵᱤᱱ ᱵᱮᱥ ᱠᱟᱛᱷᱟ, ᱠᱤᱱᱛᱩ ᱢᱟᱨᱟᱝ ᱮᱨᱟ ᱦᱚᱸ ᱟᱞᱚᱢ ᱪᱷᱤᱛᱤ ᱵᱤᱛᱤᱭᱟ, ᱢᱟᱨᱟᱝ ᱵᱟᱹᱦᱩ ᱦᱚᱸ ᱜᱤᱫᱽᱨᱟᱹ ᱢᱮᱱᱟᱜ ᱠᱚᱣᱟ᱾ ᱟᱨ ᱵᱟᱹᱦᱩ ᱞᱟᱹᱭ ᱠᱟᱛᱮ ᱟᱢ ᱢᱟ ᱡᱮᱢᱚᱱ ᱚᱲᱟᱜ ᱨᱮᱢᱟ ᱵᱟᱠᱚ ᱠᱩᱥᱤᱭᱟᱢᱟ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱮᱠᱪᱩᱭᱮᱞᱤ ᱠᱚᱲᱟ ᱫᱚ ᱵᱟᱠᱚ ᱠᱩᱥᱤᱭᱟᱠᱚ ᱜᱮᱭᱟ ᱚᱲᱟᱜ ᱨᱮᱫᱚ, ᱪᱮᱫᱟᱜ ᱥᱮ ᱠᱚᱲᱟ ᱫᱚᱠᱚ ᱵᱚᱢᱵᱚᱞᱤᱭᱟᱹ ᱜᱮᱭᱟ᱾ ᱟᱨ ᱱᱚᱣᱟ ᱥᱳᱥᱟᱞ ᱢᱤᱰᱤᱭᱟ ᱞᱟᱭᱤᱱ ᱫᱚ ᱚᱱᱠᱟ ᱵᱚᱢᱵᱚᱞᱤᱭᱟᱹ ᱜᱮᱭᱟ᱾ ᱤᱧ ᱦᱚᱸᱧ ᱫᱟᱬᱟᱱ ᱠᱟᱱ ᱜᱮᱭᱟ ᱜᱚᱴᱟ᱾ ᱟᱫᱚ ᱪᱮᱫ ᱤᱧ ᱢᱮᱱᱟ, ᱵᱟᱨ ᱵᱟᱨ ᱤᱱᱟᱹ ᱠᱟᱛᱷᱟ ᱜᱤᱧ ᱢᱮᱱᱮᱫᱼᱟ, ᱡᱟᱹᱥᱛᱤ ᱥᱳᱥᱟᱞ ᱢᱤᱰᱤᱭᱟ ᱨᱮ ᱟᱞᱚᱵᱤᱱ ᱦᱤᱡᱩᱜᱼᱟ᱾ ᱵᱮᱥ ᱵᱮᱥ ᱛᱮᱜᱮ ᱟᱹᱵᱤᱱ ᱵᱤᱱ ᱨᱚᱯᱚᱲ ᱧᱟᱯᱟᱢᱚᱜ ᱵᱤᱱ, ᱵᱮᱥ ᱵᱮᱥ ᱛᱮᱜᱮ ᱨᱚᱯᱚᱲᱚᱜ ᱵᱤᱱ᱾ ᱠᱟᱛᱷᱟ ᱵᱩᱡᱷᱟᱹᱣ ᱢᱟᱲᱟᱝ ᱞᱮᱱᱠᱷᱟᱱ ᱠᱟᱛᱷᱟ ᱫᱚ ᱟᱡ ᱛᱮᱜᱮ ᱱᱟᱜ ᱥᱤᱫᱷᱟᱹᱜᱼᱟ᱾ ᱤᱱᱟᱹ ᱞᱟᱹᱭ ᱠᱟᱛᱮ ᱜᱮ ᱡᱚᱦᱟᱨ, ᱛᱟᱦᱮᱱ ᱠᱟᱹᱱᱟᱹᱧ᱾ ᱧᱟᱯᱟᱢ ᱟᱵᱚᱱ ᱵᱚᱭᱦᱟ ᱟᱨᱦᱚᱸ ᱫᱚᱥᱟᱨ ᱥᱳᱥᱟᱞ ᱢᱤᱰᱤᱭᱟ ᱨᱮ, ᱟᱨᱦᱚᱸ ᱱᱚᱣᱟ ᱵᱷᱤᱰᱤᱭᱳ ᱢᱟᱫᱽᱫᱷᱚᱢ ᱛᱮᱜᱮ ᱱᱟᱜ ᱟᱨᱦᱚᱸ ᱵᱚᱱ ᱧᱟᱯᱟᱢ ᱠᱟᱱᱟ᱾ ᱛᱚᱵᱮ ᱡᱟᱦᱟᱸᱭ ᱠᱚᱯᱮ ᱱᱟᱣᱟ ᱜᱮ ᱠᱷᱟᱱ ᱱᱚᱣᱟ ᱪᱮᱱᱮᱞ ᱨᱮ ᱥᱟᱵᱥᱠᱨᱟᱭᱤᱵ ᱠᱟᱜ ᱯᱮ, ᱞᱟᱭᱤᱠ ᱯᱮ, ᱥᱮᱭᱟᱨ ᱯᱮ, ᱡᱟᱦᱟᱸ ᱜᱮ᱾ ᱟᱨ ᱠᱤᱱᱛᱩ ᱱᱩᱭ ᱪᱮᱫ ᱞᱮᱠᱟᱨᱮ ᱵᱩᱫᱷᱤ ᱫᱤᱥᱟᱹ ᱵᱚᱱ ᱩᱫᱩᱜ ᱟᱭᱟ, ᱡᱟᱦᱟᱸ ᱨᱟᱹᱜᱤ ᱡᱟᱞᱟ ᱛᱮᱫᱚ ᱵᱟᱝᱟ, ᱵᱮᱥ ᱵᱮᱥ ᱛᱮᱜᱮ ᱫᱤᱥᱟᱹ ᱵᱚᱱ ᱧᱟᱯᱟᱢ ᱨᱩᱣᱟᱹᱲ ᱠᱟᱱᱟ, ᱚᱱᱟᱜᱮ ᱤᱧᱟᱹᱜ ᱟᱥᱟ ᱟᱨ ᱵᱤᱥᱣᱟᱥ ᱢᱮᱱᱟᱜᱼᱟ᱾ ᱛᱚᱵᱮ ᱟᱯᱮ ᱤᱧᱨᱮᱱ ᱧᱮᱧᱮᱞᱤᱭᱟᱹ ᱯᱮᱲᱟ ᱦᱚᱲ ᱥᱟᱶᱛᱮ ᱤᱧᱨᱮᱱ ᱱᱚᱣᱟ ᱤᱭᱩᱴᱩᱵᱽ ᱦᱚᱠ ᱫᱚᱨᱵᱟᱨ ᱨᱮᱱ ᱯᱚᱨᱤᱵᱟᱨ ᱡᱟᱦᱟᱸ ᱜᱮ ᱢᱮᱱᱟᱜ ᱠᱚᱣᱟ, ᱩᱱᱠᱩ ᱦᱚᱸ ᱠᱚᱢᱮᱱᱴ ᱢᱟᱫᱽᱫᱷᱚᱢ ᱛᱮ ᱞᱟᱹᱭᱟᱹᱧ ᱯᱮ, ᱵᱮᱥᱟᱜ ᱤᱧ ᱢᱮᱱ ᱠᱮᱜᱼᱟ ᱥᱮ ᱠᱷᱟᱨᱟᱯᱟᱜ ᱤᱧ ᱢᱮᱱ ᱠᱮᱜᱼᱟ᱾ ᱧᱮᱞ ᱢᱮ, ᱢᱟᱱᱮ, STRL ᱵᱟᱹᱵᱩ, ᱟᱢ ᱡᱩᱫᱤᱢ ᱢᱚᱱᱮᱭᱟ ᱢᱮᱱᱠᱷᱟᱱ ᱟᱡ ᱛᱮᱜᱮ ᱥᱩᱫᱷᱟᱹᱨᱚᱜᱼᱟ, ᱟᱢ ᱡᱩᱫᱤ ᱵᱟᱢ ᱢᱚᱱᱮᱭᱟ ᱢᱮᱱᱠᱷᱟᱱ ᱚᱱᱟ ᱫᱚ ᱵᱟᱝ ᱥᱩᱫᱷᱟᱹᱨᱚᱜᱼᱟ᱾ ᱚᱱᱟ ᱠᱟᱛᱷᱟ ᱨᱮ ᱵᱟᱠᱚ ᱞᱟᱹᱭᱟ, ᱢᱟᱨᱟᱝ ᱵᱟᱹᱦᱩ ᱜᱮ ᱵᱟᱹᱦᱩ ᱫᱚ, ᱫᱚᱥᱟᱨ ᱵᱟᱹᱦᱩ ᱫᱚ ᱵᱟᱹᱦᱩ ᱫᱚ ᱵᱟᱝ ᱠᱟᱱᱟ, ᱵᱟᱹᱦᱩ ᱠᱟᱱ ᱜᱮᱭᱟᱭ, ᱠᱤᱱᱛᱩ ᱢᱟᱨᱟᱝ ᱮᱨᱟ ᱥᱚᱢᱟᱱ ᱫᱚ ᱚᱠᱚᱭ ᱦᱚᱸ ᱵᱟᱠᱚ ᱦᱩᱭ ᱫᱟᱲᱮᱭᱟᱜᱼᱟ᱾ ᱱᱚᱣᱟ ᱫᱚ ᱤᱧ ᱵᱟᱰᱟᱭ ᱟᱠᱟᱫ, ᱪᱮᱫᱟᱜ ᱥᱮ ᱤᱧ ᱦᱚᱸ ᱥᱚᱝᱥᱟᱨᱤᱭᱟᱹ ᱦᱚᱲ ᱠᱟᱹᱱᱟᱹᱧ᱾ ᱡᱚᱛᱚ ᱠᱚ ᱯᱟᱞᱮ ᱵᱚᱱ ᱥᱚᱝᱥᱟᱨ ᱟᱠᱟᱫ ᱜᱮᱭᱟ, ᱡᱚᱛᱚ ᱦᱚᱲ ᱠᱚ ᱵᱟᱰᱟᱭ ᱜᱮᱭᱟ᱾ ᱛᱚᱵᱮ ᱱᱚᱣᱟ ᱤᱧ ᱡᱟᱦᱟᱸ ᱛᱤᱱᱟᱹᱜ ᱤᱧ ᱢᱮᱱ ᱠᱮᱫ ᱫᱚ, ᱱᱚᱣᱟ ᱛᱤᱱᱟᱹᱜ ᱡᱚᱛᱷᱟᱛ ᱠᱟᱱᱟ, ᱚᱱᱟ ᱫᱚ ᱢᱟ ᱠᱚᱢᱮᱱᱴ ᱢᱟᱫᱽᱫᱷᱚᱢ ᱛᱮᱜᱮ ᱞᱟᱹᱭᱟᱹᱧ ᱯᱮ᱾ ᱛᱟᱦᱮᱱᱟᱹᱧ ᱛᱚᱵᱮ ᱛᱮᱦᱮᱧ ᱞᱟᱹᱜᱤᱫ ᱛᱮ ᱡᱚᱦᱟᱨ᱾ ᱟᱫᱚ ᱪᱮᱫ ᱟᱨ ᱵᱚᱱ ᱨᱚᱯᱚᱲᱟ, ᱤᱱᱟᱹ ᱨᱮ ᱛᱮᱦᱮᱧ ᱫᱚᱵᱚᱱ ᱛᱷᱩᱠᱟᱹᱢ ᱠᱟᱜᱼᱟ᱾ ᱧᱟᱯᱟᱢ ᱟᱵᱚᱱ ᱟᱨ ᱫᱚᱥᱟᱨ ᱵᱷᱤᱰᱤᱭᱳ ᱨᱮ᱾